ᱚᱠᱟ ᱥᱮᱨᱢᱟ ᱥᱤᱫᱩ ᱢᱩᱨᱢᱩ ᱯᱷᱟᱹᱥᱤ ᱨᱮᱭᱟᱜ ᱦᱩᱠᱩᱢ ᱦᱮᱡ ᱞᱮᱱᱟ? ᱚᱯᱥᱮᱱ A ᱨᱮ ᱢᱮᱱᱟᱜᱼᱟ ᱚᱠᱴᱳᱵᱚᱨ 1855, B ᱨᱮ ᱢᱮᱱᱟᱜᱼᱟ ᱱᱚᱵᱷᱮᱢᱵᱚᱨ 1855, C ᱨᱮ ᱢᱮᱱᱟᱜᱼᱟ ᱰᱤᱥᱮᱢᱵᱚᱨ 1855, D ᱨᱮ ᱢᱮᱱᱟᱜᱼᱟ ᱡᱟᱱᱩᱣᱟᱨᱤ 1856᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, December 1855᱾ 2 ᱱᱚᱢᱵᱚᱨ, ᱠᱟᱹᱱᱦᱩ ᱢᱩᱨᱢᱩ ᱫᱚ ᱛᱤᱥ ᱠᱚ ᱥᱟᱵ ᱠᱮᱫᱮᱭᱟ? ᱚᱯᱥᱮᱱ A ᱨᱮ ᱢᱮᱱᱟᱜᱼᱟ 30 ᱱᱚᱵᱷᱮᱢᱵᱚᱨ 1855, B ᱨᱮ ᱢᱮᱱᱟᱜᱼᱟ 1 ᱰᱤᱥᱮᱢᱵᱚᱨ 1855, C ᱨᱮ ᱢᱮᱱᱟᱜᱼᱟ 5 ᱱᱚᱵᱷᱮᱢᱵᱚᱨ 1855, D ᱨᱮ ᱢᱮᱱᱟᱜᱼᱟ 10 ᱰᱤᱥᱮᱢᱵᱚᱨ 1855᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 30 November 1855᱾ 3 ᱱᱚᱢᱵᱚᱨ, ᱠᱟᱹᱱᱦᱩ ᱢᱩᱨᱢᱩ ᱫᱚ ᱚᱠᱟ ᱴᱷᱟᱶ ᱨᱮᱠᱚ ᱯᱷᱟᱹᱥᱤ ᱞᱮᱫᱮᱭᱟ? ᱚᱯᱥᱮᱱ A ᱨᱮ ᱢᱮᱱᱟᱜᱼᱟ ᱯᱮᱞᱟᱯᱩᱨ, B ᱨᱮ ᱢᱮᱱᱟᱜᱼᱟ ᱵᱷᱚᱜᱽᱱᱟᱰᱤ, C ᱨᱮ ᱢᱮᱱᱟᱜᱼᱟ ᱯᱟᱸᱪ ᱠᱟᱹᱴᱷᱤᱭᱟᱹ, D ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱵᱷᱚᱜᱽᱱᱟᱰᱤ ᱨᱮ᱾ 4 ᱱᱚᱢᱵᱚᱨ, ᱥᱟᱱᱛᱷᱟᱞ ᱦᱩᱞ ᱚᱠᱛᱮ ᱵᱷᱟᱜᱟᱞᱯᱩᱨ ᱨᱮᱱ ᱢᱮᱡᱤᱥᱴᱨᱮᱴ ᱫᱚ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱢᱤᱥᱴᱟᱨ H.H. Richard, B ᱨᱮ ᱢᱮᱱᱟᱜᱼᱟ ᱢᱤᱥᱴᱟᱨ F.W. ᱵᱳᱨᱮᱡ, C ᱨᱮ ᱢᱮᱱᱟᱜᱼᱟ ᱢᱚᱦᱮᱥᱞᱟᱞ ᱫᱟᱛᱛᱟ, D ᱨᱮ ᱢᱮᱱᱟᱜᱼᱟ ᱥᱮ ᱚᱠᱚᱭ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, mister H.H. Richard. 5 ᱱᱚᱢᱵᱚᱨ, ᱦᱟᱲᱢᱟᱫᱮᱥ ᱢᱟᱹᱡᱷᱤ ᱨᱮᱱ ᱚᱲᱟᱜ ᱦᱚᱲᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱢᱩᱱᱤᱭᱟᱹ, B ᱨᱮ ᱢᱮᱱᱟᱜᱼᱟ ᱥᱩᱱᱤᱭᱟᱹ, C ᱨᱮ ᱢᱮᱱᱟᱜᱼᱟ ᱪᱷᱟᱯᱨᱟᱹ, D ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱢᱩᱱᱤᱭᱟᱹ᱾ 6 ᱱᱚᱢᱵᱚᱨ, ᱥᱤᱫᱩ ᱢᱩᱨᱢᱩ ᱨᱮᱱ ᱚᱲᱟᱜ ᱦᱚᱲᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱩᱢᱤ, B ᱨᱮ ᱢᱮᱱᱟᱜᱼᱟ ᱵᱟᱦᱟ, C ᱨᱮ ᱢᱮᱱᱟᱜᱼᱟ ᱯᱷᱩᱞᱩ, D ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱩᱢᱤ᱾ 7 ᱱᱚᱢᱵᱚᱨ, ᱥᱟᱱᱛᱷᱟᱞ ᱯᱟᱨᱜᱟᱱᱟ ᱫᱚ ᱚᱠᱟ ᱥᱮᱨᱢᱟ ᱫᱟᱢᱤᱱ ᱤ ᱠᱚ ᱠᱷᱚᱱ ᱜᱮᱫ ᱵᱷᱮᱜᱟᱨ ᱟᱠᱟᱱᱟ? ᱚᱯᱥᱮᱱ A ᱨᱮ ᱢᱮᱱᱟᱜᱼᱟ 22 ᱰᱤᱥᱮᱢᱵᱚᱨ 1855, B ᱨᱮ ᱢᱮᱱᱟᱜᱼᱟ 20 ᱚᱠᱴᱳᱵᱚᱨ 1855, C ᱨᱮ ᱢᱮᱱᱟᱜᱼᱟ 7 ᱡᱟᱱᱩᱣᱟᱨᱤ 1855 ᱟᱨ 7 ᱢᱮ 1855, D ᱨᱮ ᱢᱮᱱᱟᱜᱼᱟ 7 ᱟᱜᱚᱥᱴ 1855᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 22 December 1855᱾ 8 ᱱᱚᱢᱵᱚᱨ, ᱠᱮᱱᱟᱨᱟᱢ ᱵᱷᱟᱜᱚᱛ ᱟᱨ ᱵᱮᱪᱟᱨᱟᱢ ᱵᱷᱟᱜᱚᱛ ᱫᱚ ᱚᱠᱟ ᱟᱛᱳ ᱥᱮ ᱵᱟᱡᱟᱨ ᱨᱮᱱ ᱠᱤᱱ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱞᱤᱛᱤᱯᱟᱲᱟ, B ᱨᱮ ᱢᱮᱱᱟᱜᱼᱟ ᱟᱢᱲᱟᱯᱟᱲᱟ, C ᱨᱮ ᱢᱮᱱᱟᱜᱼᱟ ᱵᱟᱨᱦᱮᱴ, D ᱨᱮ ᱢᱮᱱᱟᱜᱼᱟ ᱯᱤᱯᱨᱟᱹ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱟᱢᱲᱟᱯᱟᱲᱟ᱾ 9 ᱱᱚᱢᱵᱚᱨ, ᱢᱚᱦᱮᱱᱫᱚᱨ ᱟᱨ ᱢᱚᱛᱤᱞᱟᱞ ᱵᱷᱚᱜᱚᱛ ᱫᱚ ᱚᱠᱟ ᱨᱮᱱ ᱢᱟᱦᱟᱡᱚᱱ ᱠᱤᱱ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱚᱝᱜᱨᱟᱢᱯᱩᱨ, B ᱨᱮ ᱢᱮᱱᱟᱜᱼᱟ ᱞᱤᱛᱤᱯᱟᱲᱟ, C ᱨᱮ ᱢᱮᱱᱟᱜᱼᱟ ᱵᱟᱨᱦᱮᱴ, D ᱨᱮ ᱢᱮᱱᱟᱜᱼᱟ ᱥᱮ ᱵᱷᱚᱜᱽᱱᱟᱰᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱵᱟᱨᱦᱮᱴ᱾